ᱵᱷᱟᱨᱚᱛ ᱫᱤᱥᱚᱢ ᱛᱟᱵᱚᱱ ᱡᱚᱱᱚᱢ ᱛᱚᱣᱟ ᱫᱟᱨᱮ ᱥᱤᱨᱡᱚᱱ ᱧᱮᱞ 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 ᱥᱩᱨᱩᱡᱽ ᱞᱮᱵᱮ᱾ ᱵᱷᱟᱨᱚᱛ ᱫᱤᱥᱚᱢ ᱛᱟᱵᱚᱱ ᱡᱚᱱᱚᱢ ᱛᱚᱣᱟ ᱫᱟᱨᱮ ᱥᱤᱨᱡᱚᱱ ᱧᱮᱞ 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 ᱥᱩᱨᱩᱡᱽ ᱞᱮᱵᱮ᱾ ᱠᱮᱫᱮ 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 ᱵᱤᱢ ᱵᱩᱨᱩ ᱞᱮᱜᱮ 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 ᱫᱟᱨᱮ ᱱᱟᱹᱲᱤ ᱧᱮᱞᱚ ᱞᱚᱠᱟᱭ ᱞᱚᱸᱫᱟᱭ ᱠᱚᱞᱮᱨ ᱥᱳᱱᱟ᱾ ᱵᱷᱟᱥᱟ ᱠᱚ ᱢᱩᱫᱽᱨᱮ ᱥᱟᱱᱛᱟᱞᱤ ᱦᱚᱸ ᱢᱤᱫᱴᱮᱱ ᱵᱷᱟᱥᱟ ᱠᱟᱱᱟ, ᱥᱤᱠᱨᱤᱛᱤ ᱵᱷᱟᱥᱟ᱾ ᱤᱱᱟᱹ ᱥᱟᱶ ᱥᱟᱶᱛᱮ ᱟᱨᱦᱚᱸ ᱥᱚᱨᱠᱟᱨ ᱫᱚ ᱱᱚᱣᱟ ᱠᱟᱨᱚᱱ ᱛᱮ ᱵᱟᱰᱟᱭ ᱜᱮᱭᱟ, ᱱᱩᱠᱩ ᱪᱟ ᱡᱚᱱᱚᱜᱳᱥᱴᱤ ᱠᱚ ᱵᱟᱝ ᱠᱟᱱᱟ, ᱥᱟᱱᱛᱟᱞ ᱡᱮᱴᱟ ᱦᱟᱥᱟ ᱨᱮᱭᱟᱜ ᱚᱠᱟᱴᱟᱜ ᱦᱚᱠ ᱟᱹᱭᱫᱟᱹᱨᱤ ᱢᱮᱱᱟᱜᱼᱟ, ᱚᱱᱟ ᱫᱚ ᱯᱩᱨᱟᱹᱯᱩᱨᱤ ᱥᱟᱱᱛᱟᱞ ᱦᱤᱥᱟᱹᱵ ᱛᱮᱜᱮ, ᱥᱟᱱᱛᱟᱞ ᱧᱩᱛᱩᱢ ᱛᱮᱜᱮ ᱦᱚᱠ ᱟᱹᱭᱫᱟᱹᱨᱤ ᱟᱥᱟᱢ ᱥᱚᱨᱠᱟᱨ ᱫᱚ ᱞᱟᱦᱟ ᱨᱮᱜᱮᱭ ᱮᱢ ᱠᱟᱱᱟ᱾ ᱚᱱᱟ ᱠᱷᱟᱹᱛᱤᱨ ᱛᱮ ᱟᱥᱟᱢ ᱥᱚᱨᱠᱟᱨ ᱫᱚ ᱵᱟᱰᱟᱭᱟ ᱡᱮ ᱱᱩᱠᱩ ᱫᱚ ᱪᱟ ᱡᱚᱱᱚᱜᱳᱥᱴᱤ, ᱡᱚᱛᱚ ᱦᱚᱲᱟᱜ ᱦᱟᱥᱟ ᱢᱮᱱᱟᱜᱼᱟ᱾ ᱟᱨ ᱚᱱᱟ ᱠᱷᱟᱹᱛᱤᱨ ᱛᱮᱜᱮ ᱥᱚᱨᱠᱟᱨ ᱫᱚᱭ ᱢᱮᱱᱫᱟ, ᱡᱩᱫᱤ ᱥᱟᱱᱛᱟᱞ ᱦᱤᱥᱟᱹᱵ ᱛᱮ ᱧᱩᱛᱩᱢ ᱩᱱᱩᱯᱨᱩᱢᱤᱧ ᱞᱟᱜᱟᱣ ᱞᱮᱠᱚ ᱠᱷᱟᱡ ᱱᱚᱣᱟ ᱥᱚᱝᱵᱤᱫᱷᱟᱱ ᱨᱮ ᱥᱮ ᱮᱢᱟ ᱠᱚ ᱠᱷᱟᱱ, ᱱᱩᱠᱩ ᱦᱚᱲ ᱫᱚ ᱯᱟᱹᱦᱤᱞ ᱨᱮ ᱦᱟᱥᱟ ᱨᱮᱭᱟᱜ ᱚᱫᱷᱤᱠᱟᱨ, ᱯᱷᱩᱞ ᱯᱷᱞᱮᱡᱮᱰ ᱚᱫᱷᱤᱠᱟᱨ ᱠᱚ ᱧᱟᱢᱟ᱾ ᱚᱱᱟ ᱠᱟᱨᱚᱱ ᱛᱮ ᱪᱟ ᱡᱚᱱᱚᱜᱳᱥᱴᱤ ᱨᱮ ᱥᱚᱨᱠᱟᱨᱮ ᱵᱷᱚᱨᱟᱣᱮᱫ ᱠᱟᱱᱟ᱾ ᱫᱚᱥᱟᱨ ᱠᱟᱨ ᱛᱮᱫᱚ ᱦᱩᱭᱱᱟ, ᱱᱤᱛᱚᱜ ᱫᱚ ᱛᱮᱦᱮᱧᱟᱜ ᱫᱤᱱ ᱨᱮ ᱡᱚᱛᱚ ᱦᱚᱲ ᱟᱠᱚ ᱟᱠᱚ ᱜᱚ ᱯᱟᱹᱨᱥᱤ ᱛᱮ ᱯᱟᱲᱦᱟᱜ ᱨᱮᱭᱟᱜ ᱥᱩᱵᱤᱫᱷᱟ ᱠᱚ ᱧᱟᱢ ᱠᱟᱫᱟ᱾ ᱫᱟᱫᱽᱨᱟ ᱦᱚᱸᱠᱚ ᱯᱟᱲᱦᱟᱣᱮᱫ ᱠᱟᱱᱟ, ᱱᱤᱛᱚᱜ ᱟᱥᱛᱮ ᱛᱮ ᱨᱟᱡᱽᱵᱚᱝᱥᱤ ᱦᱚᱸᱠᱚ ᱮᱢᱟᱜ ᱠᱚᱣᱟ, ᱤᱱᱟᱹ ᱠᱟᱛᱮ ᱱᱩᱠᱩ ᱢᱩᱥᱞᱟᱹ ᱦᱚᱸᱠᱚ ᱯᱟᱲᱦᱟᱣ ᱮᱫᱟ, ᱵᱟᱝᱟᱞᱤ ᱦᱚᱸᱠᱚ ᱯᱟᱲᱦᱟᱣ ᱮᱫᱟ, ᱮᱥᱟᱢᱤᱥ ᱢᱟᱠᱚ ᱯᱟᱲᱦᱟᱣᱮᱫ ᱠᱟᱱ ᱜᱮ᱾ ᱱᱤᱛᱚᱜ ᱫᱚ ᱟᱵᱚ ᱠᱚᱨᱮᱱ ᱠᱚᱲᱟ ᱠᱩᱲᱤ ᱦᱚᱸᱠᱚ ᱯᱟᱲᱦᱟᱣ ᱩᱰᱩᱠᱮᱱ ᱛᱮ ᱟᱵᱚᱨᱮᱱ ᱠᱚᱲᱟ ᱠᱩᱲᱤ ᱦᱚᱸᱠᱚ ᱢᱮᱱᱫᱟ, ᱮᱴᱟᱜ ᱡᱟᱹᱛᱟᱜ ᱵᱷᱟᱥᱟ ᱯᱟᱲᱦᱟᱣ ᱠᱟᱛᱮ ᱛᱤᱱᱟᱹᱜ ᱜᱟᱱ ᱪᱟᱹᱠᱨᱤᱧ ᱧᱟᱢᱟ, ᱤᱧᱟᱹᱜ ᱡᱟᱹᱛ ᱛᱮ ᱤᱧᱨᱮᱱ ᱜᱤᱫᱽᱨᱟᱹ ᱦᱟᱨᱟ ᱵᱩᱨᱩ ᱠᱚᱣᱟ, ᱚᱱᱟᱛᱮ ᱟᱞᱮ ᱡᱟᱹᱛ ᱦᱚᱸ ᱟᱞᱮ ᱥᱠᱩᱞ ᱡᱟᱹᱨᱩᱲ ᱞᱮᱭᱟ, ᱟᱞᱮ ᱦᱚᱸ ᱯᱟᱲᱦᱟᱜ ᱞᱟᱹᱜᱤᱫ ᱥᱩᱵᱤᱫᱷᱟ ᱮᱢᱟᱞᱮ ᱦᱩᱭᱩᱜᱼᱟ᱾ ᱚᱸᱰᱮ ᱦᱚᱸ ᱥᱚᱨᱠᱟᱨᱮ ᱢᱮᱱᱟ, ᱛᱚᱵᱮ ᱚᱸᱰᱮ ᱦᱚᱸ ᱥᱚᱨᱠᱟᱨᱟᱜ ᱴᱟᱠᱟ ᱪᱟᱞᱟᱜ ᱠᱟᱱ ᱛᱮ᱾ ᱥᱚᱝᱵᱤᱫᱷᱟᱱ ᱨᱮ ᱩᱲᱤᱥᱥᱟ, ᱵᱮᱝᱜᱚᱞ, ᱡᱷᱟᱲᱠᱷᱚᱸᱰ ᱨᱮᱱ, ᱛᱨᱤᱯᱩᱨᱟ ᱨᱮᱱ ᱥᱟᱱᱛᱟᱞ ᱦᱚᱸ ᱮᱥᱴᱤ ᱠᱚ ᱧᱟᱢ ᱠᱟᱫᱟ᱾ ᱡᱩᱫᱤ ᱦᱮᱸ ᱟᱥᱟᱢ ᱥᱚᱨᱠᱟᱨ ᱟᱵᱚ ᱥᱟᱱᱛᱟᱞ ᱦᱤᱥᱟᱹᱵ ᱛᱮ ᱯᱩᱨᱟᱹᱯᱩᱨᱤ ᱱᱟᱢᱟᱠᱚᱨᱚᱱᱮ ᱮᱢᱟ ᱵᱚᱱᱟ, ᱛᱚᱵᱮ ᱮᱥᱴᱤ ᱦᱚᱸ ᱮᱢᱚᱜ ᱦᱩᱭᱩᱜ ᱛᱟᱭᱟ᱾ ᱟᱨ ᱚᱱᱟ ᱠᱚ ᱫᱟᱯᱟᱞ ᱞᱟᱹᱜᱤᱫ ᱠᱷᱟᱹᱛᱤᱨ ᱛᱮ ᱛᱤᱦᱤᱧ ᱟᱵᱚ ᱪᱟ ᱡᱚᱱᱚᱜᱳᱥᱴᱤ ᱨᱮᱫᱚ 108 ᱴᱤ ᱡᱟᱹᱛ ᱢᱮᱱᱟᱜ ᱠᱚᱣᱟ, ᱚᱸᱰᱮ ᱜᱮ ᱟᱵᱚ ᱠᱚ ᱥᱟᱢᱵᱟᱣ ᱠᱟᱜ ᱵᱚᱱᱟ ᱥᱮ ᱠᱚ ᱚᱸᱰᱮ ᱠᱚ ᱥᱟᱢᱤᱞ ᱠᱟᱜ ᱵᱚᱱᱟ, ᱛᱟᱠᱤ ᱟᱵᱚ ᱥᱟᱱᱛᱟᱞ ᱡᱟᱹᱛ ᱦᱚᱸ ᱚᱱᱟ ᱠᱟᱛᱷᱟ ᱵᱟᱵᱚᱱ ᱨᱚᱲ ᱫᱟᱲᱮᱭᱟᱜ ᱡᱮ ᱟᱞᱮᱭᱟᱜ ᱫᱚ ᱜᱚ ᱯᱟᱹᱨᱥᱤ ᱟᱲᱟᱝ, ᱢᱟᱱᱮ ᱠᱚᱞᱟ ᱠᱨᱤᱥᱴᱤ ᱥᱚᱝᱥᱠᱨᱤᱛᱤ ᱥᱮ ᱟᱞᱮᱭᱟᱜ ᱦᱚᱨᱚᱜ ᱵᱟᱸᱫᱮ, ᱞᱟᱭ ᱞᱟᱠᱪᱟᱨ ᱟᱹᱨᱤᱪᱟᱹᱞᱤ ᱱᱮᱭ ᱫᱷᱚᱨᱚᱢ ᱢᱮᱱᱟᱜ ᱛᱟᱞᱮᱭᱟ, ᱟᱫᱚ ᱟᱞᱮ ᱫᱚ ᱥᱮᱯᱟᱨᱮᱴ ᱮᱢᱟ ᱞᱮ ᱦᱩᱭᱩᱜᱼᱟ᱾ ᱚᱱᱟ ᱫᱚ ᱥᱚᱨᱠᱟᱨ ᱛᱤᱥ ᱦᱚᱸ ᱵᱟᱭ ᱠᱷᱚᱡᱚᱜ ᱠᱟᱱᱟ᱾ ᱚᱱᱟ ᱠᱷᱟᱹᱛᱤᱨ ᱟᱥᱟᱢ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱᱟᱜ ᱥᱟᱹᱦᱤᱡᱩᱦᱤ ᱛᱮ ᱟᱥᱟᱢ ᱨᱮᱱ ᱦᱚᱲ ᱦᱚᱯᱚᱱ ᱪᱟ ᱡᱚᱱᱚᱜᱳᱥᱴᱤ ᱞᱮᱠᱟᱛᱮ ᱪᱷᱟᱹᱴᱭᱟᱹᱨ ᱨᱮᱭᱟᱜ ᱵᱤᱨᱩᱫᱷ ᱛᱮ ᱫᱟᱨᱟᱭ ᱠᱟᱱ 3 ᱥᱮᱯᱴᱮᱢᱵᱚᱨ ᱡᱚᱭᱯᱩᱨ ᱦᱟᱭ ᱥᱠᱩᱞ ᱠᱷᱮᱞᱯᱚᱛᱟ ᱰᱟᱹᱦᱤ ᱨᱮ ᱟᱹᱰᱤ ᱢᱟᱨᱟᱝ ᱟᱹᱲᱤᱥ ᱵᱮᱡᱟᱨ ᱡᱚᱢᱮᱞᱟᱭ ᱠᱚ ᱥᱟᱯᱲᱟᱣ ᱠᱟᱫᱟ᱾ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱢᱮᱱᱫᱚ ᱟᱥᱩ, ᱜᱚᱥᱟᱭᱜᱟᱸᱣ, ᱠᱚᱠᱲᱟᱡᱷᱟᱲ, ᱪᱤᱨᱟᱝ ᱟᱨ ᱵᱤᱡᱽᱱᱤ ᱡᱮᱞᱟ ᱢᱤᱫ ᱡᱩᱜᱩᱫ ᱛᱮ ᱱᱚᱣᱟ ᱡᱚᱢᱮᱞᱟᱭ ᱫᱚᱠᱚ ᱥᱟᱯᱲᱟᱣ ᱟᱠᱟᱫᱟ᱾ ᱛᱮᱦᱮᱧ ᱚᱱᱟ ᱡᱚᱢᱮᱞᱟᱭ ᱵᱟᱠᱷᱨᱟ ᱜᱮ ᱢᱤᱫ ᱜᱟᱞᱢᱟᱨᱟᱣ ᱟᱠᱷᱲᱟ ᱦᱚᱸ ᱥᱟᱯᱲᱟᱣ ᱞᱮᱱ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱟᱥᱟᱢ ᱨᱮᱱ ᱦᱚᱲ ᱦᱚᱯᱚᱱ ᱠᱚ ᱟᱥᱟᱢ ᱯᱚᱱᱚᱛ ᱨᱮ ᱮᱥᱴᱤ ᱛᱷᱚᱠ ᱨᱮ ᱥᱮᱞᱮᱫᱚᱜ ᱞᱟᱹᱜᱤᱫ ᱟᱹᱰᱤ ᱠᱟᱡᱟᱠ ᱦᱩᱞᱥᱟᱹᱭ ᱠᱚ ᱮᱦᱚᱵ ᱟᱠᱟᱫᱟ᱾ ᱟᱥᱟᱢ ᱨᱮᱱ ᱡᱩᱫᱟᱹ ᱡᱩᱫᱟᱹ ᱥᱟᱱᱛᱟᱲ ᱥᱚᱝᱜᱚᱴᱷᱚᱱ ᱠᱚ ᱢᱤᱫ ᱡᱩᱢᱤᱫ ᱛᱮ ᱥᱚᱨᱠᱟᱨ ᱴᱷᱮᱱ ᱜᱟᱨᱡᱟᱣ ᱠᱟᱛᱮ ᱠᱚ ᱞᱟᱹᱞᱟᱹᱭ ᱠᱟᱱᱟ, ᱟᱞᱮ ᱫᱚ ᱪᱟ ᱡᱚᱱᱚᱡᱟᱛᱤ ᱫᱚᱞᱮ ᱵᱟᱝ ᱠᱟᱱᱟ, ᱟᱞᱮ ᱫᱚ ᱥᱟᱱᱛᱟᱲ ᱦᱚᱯᱚᱱ, ᱟᱞᱮ ᱫᱚᱞᱮ ᱮᱥᱴᱤ ᱠᱟᱱᱟ, ᱚᱱᱟᱛᱮ ᱟᱞᱮ ᱫᱚ ᱞᱚᱜᱚᱱ ᱟᱞᱮᱭᱟᱜ ᱮᱥᱴᱤ ᱡᱩᱲᱩ ᱮᱢ ᱠᱟᱛᱟᱞᱮᱢ᱾ ᱪᱚᱞᱚ ᱮᱱᱠᱷᱟᱱ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱜᱚᱥᱟᱭᱜᱟᱸᱣ ᱟᱧᱪᱚᱞᱤᱠ ᱠᱚᱢᱤᱴᱤ ᱨᱮᱱ ᱯᱨᱮᱥᱤᱰᱮᱱᱴ ᱵᱤᱱᱚᱭ ᱠᱩᱢᱟᱨ ᱴᱩᱰᱩ ᱪᱮᱫ ᱮ ᱞᱟᱹᱭ ᱠᱟᱫᱟ, ᱟᱞᱮ ᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱱᱟ ᱵᱚᱱ ᱵᱟᱲᱟᱭ ᱞᱮᱜᱮ᱾ ᱡᱚᱦᱟᱨ, ᱤᱧᱟᱹᱜ ᱧᱩᱛᱩᱢ ᱫᱚ ᱵᱤᱱᱚᱭ ᱠᱩᱢᱟᱨ ᱴᱩᱰᱩ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱥᱟᱭᱜᱟᱸᱣ ᱟᱧᱪᱚᱞᱤᱠ ᱠᱚᱢᱤᱴᱤ ᱨᱮᱱ ᱯᱨᱮᱥᱤᱰᱮᱱᱴ ᱠᱟᱹᱱᱟᱹᱧ᱾ ᱛᱮᱦᱮᱧ ᱱᱚᱰᱮ ᱚᱞ ᱥᱟᱱᱛᱟᱲ ᱥᱴᱩᱰᱮᱱᱴᱥ ᱤᱭᱩᱱᱤᱭᱚᱱ ᱦᱮᱰ ᱚᱯᱷᱤᱥ ᱨᱮ ᱱᱚᱰᱮ ᱜᱟᱞᱢᱟᱨᱟᱣ ᱚᱠᱟᱴᱟᱜ ᱦᱩᱭᱮᱱ, ᱱᱚᱰᱮ ᱫᱚ ᱜᱚᱥᱟᱭᱜᱟᱸᱣ ᱟᱧᱪᱚᱞᱤᱠ ᱠᱚᱢᱤᱴᱤ ᱟᱥᱩ ᱦᱚᱛᱮᱛᱮ ᱢᱤᱫ ᱜᱟᱯᱟᱞᱢᱟᱨᱟᱣ ᱫᱚᱦᱚᱭᱮᱱᱟ᱾ ᱱᱚᱣᱟ ᱜᱟᱯᱟᱞᱢᱟᱨᱟᱣ ᱨᱮᱫᱚ 63 ᱴᱚᱞᱟ ᱠᱷᱚᱱ ᱢᱟᱹᱡᱷᱤ ᱯᱟᱨᱟᱱᱤᱠ ᱠᱚ ᱛᱟᱦᱮᱸ ᱞᱮᱱᱟ, ᱟᱨ ᱚᱱᱟ ᱥᱟᱶ ᱥᱟᱶᱛᱮ ᱥᱮᱞᱯᱷ ᱦᱮᱞᱯ ᱜᱨᱩᱯ ᱠᱚᱨᱮᱱ ᱥᱮ ᱠᱞᱟᱵᱽ ᱠᱚᱨᱮᱱ ᱟᱨ ᱱᱚᱣᱟ ᱮᱨᱤᱭᱟ ᱨᱮᱱ ᱢᱟᱦᱟᱥᱚᱭ ᱠᱚᱠᱚ ᱛᱟᱦᱮᱸ ᱞᱮᱱᱟ᱾ ᱱᱚᱣᱟ ᱜᱟᱯᱟᱞᱢᱟᱨᱟᱣ ᱫᱚ ᱱᱚᱣᱟ ᱵᱟᱵᱚᱫ ᱜᱮ ᱛᱟᱦᱮᱸ ᱞᱮᱱᱟ ᱡᱮ 3 ᱛᱟᱹᱨᱤᱠᱷ ᱥᱮᱯᱴᱮᱢᱵᱚᱨ ᱡᱚᱭᱯᱩᱨ ᱠᱚᱠᱲᱟᱡᱷᱟᱨ ᱨᱮ ᱚᱠᱟᱴᱟᱜ ᱢᱟᱥ ᱜᱮᱫᱟᱨᱤᱝ ᱜᱚᱴᱟᱣ ᱟᱠᱟᱱ, ᱢᱟᱥ ᱢᱩᱵᱷᱢᱮᱱᱴ, ᱪᱟ ᱡᱟᱹᱛᱤ ᱵᱤᱨᱩᱫᱽ ᱨᱮᱭᱟᱜ ᱢᱟᱥ ᱢᱩᱵᱷᱢᱮᱱᱴ ᱚᱠᱟᱴᱟᱜ ᱫᱚ ᱫᱚᱦᱚ ᱟᱠᱟᱱ, ᱡᱮᱢᱚᱱ ᱚᱱᱟ ᱢᱟᱥ ᱢᱩᱵᱷᱢᱮᱱᱴ ᱨᱮ ᱵᱤᱡᱽᱱᱤ, ᱠᱚᱠᱲᱟᱡᱷᱟᱲ, ᱜᱚᱥᱟᱭᱜᱟᱸᱣ ᱟᱨ ᱪᱤᱨᱟᱝ ᱰᱤᱥᱴᱨᱤᱠᱴ ᱠᱷᱚᱱ ᱡᱮᱢᱚᱱ 1.5 ᱞᱟᱠᱷ ᱦᱚᱲ ᱠᱚ ᱡᱟᱣᱨᱟ ᱫᱟᱲᱮᱭᱟᱜ, ᱚᱱᱟ ᱵᱤᱥᱚᱭ ᱨᱮᱭᱟᱜ ᱜᱮ ᱱᱚᱣᱟ ᱢᱤᱫᱴᱮᱡ ᱜᱟᱯᱟᱞᱢᱟᱨᱟᱣ ᱛᱟᱦᱮᱸ ᱞᱮᱱᱟ᱾ ᱡᱮᱢᱚᱱ ᱱᱚᱸᱰᱮ ᱠᱷᱚᱱ ᱰᱷᱮᱨ ᱠᱮ ᱰᱷᱮᱨ ᱦᱚᱲ ᱜᱷᱟᱨᱚᱸᱡᱽ ᱜᱷᱟᱨᱚᱸᱡᱽ ᱠᱷᱚᱱ ᱯᱮ ᱯᱩᱱ ᱦᱚᱲ ᱠᱟᱛᱮ ᱡᱮᱢᱚᱱ ᱵᱚᱱ ᱪᱟᱞᱟᱣ ᱫᱟᱲᱮᱭᱟᱜᱼᱟ ᱟᱨ ᱚᱸᱰᱮ ᱚᱱᱟ ᱢᱟᱥ ᱢᱩᱵᱷᱢᱮᱱᱴ ᱞᱟᱹᱜᱤᱫ ᱡᱳᱜᱽᱫᱟᱱ ᱵᱚᱱ ᱮᱢ ᱫᱟᱲᱮᱭᱟᱜᱼᱟ ᱟᱨ ᱚᱱᱟ ᱪᱟ ᱡᱟᱹᱛᱤ ᱵᱤᱨᱩᱫᱽ ᱟᱲᱟᱝ ᱵᱚᱱ, ᱮᱱᱦᱤᱞᱳᱜ ᱫᱚ ᱱᱤᱭᱟᱹ ᱵᱤᱥᱮᱥ ᱠᱟᱭᱛᱮ ᱱᱤᱭᱟᱹ ᱵᱤᱨᱩᱫᱽ ᱨᱮᱭᱟᱜ ᱜᱮ ᱛᱟᱦᱮᱱᱟ ᱡᱮ ᱟᱞᱮ ᱫᱚ ᱥᱚᱨᱠᱟᱨ ᱫᱚ ᱚᱠᱟᱴᱟᱜ ᱟᱞᱮᱭᱟᱜ ᱱᱟᱢᱟᱠᱚᱨᱚᱱᱮ ᱮᱢ ᱠᱟᱱ ᱪᱟ ᱡᱟᱹᱛᱤ ᱧᱩᱛᱩᱢ ᱛᱮ, ᱚᱱᱟ ᱵᱤᱨᱩᱫᱽ ᱨᱮᱭᱟᱜ ᱜᱮ ᱞᱮ ᱟᱲᱟᱝ ᱟᱭᱟ ᱡᱮ ᱟᱞᱮ ᱫᱚ ᱪᱟ ᱡᱟᱹᱛᱤ ᱫᱚ ᱵᱟᱝ ᱠᱟᱱᱟᱞᱮ, ᱟᱞᱮ ᱫᱚ ᱱᱤᱡᱽ ᱦᱟᱥᱟ ᱡᱟᱭᱜᱟ ᱢᱮᱱᱟᱜᱼᱟ, ᱞᱮᱜᱽ ᱟᱪᱟᱨ ᱢᱮᱱᱟᱜᱼᱟ, ᱵᱷᱟᱥᱟ ᱢᱮᱱᱟᱜᱼᱟ, ᱱᱚᱣᱟ ᱦᱩᱭ ᱫᱟᱲᱮᱭᱟᱜᱼᱟ᱾ ᱱᱚᱣᱟ ᱞᱟᱲᱟᱣᱱᱟ ᱨᱮ ᱪᱟ ᱡᱟᱹᱛᱤ ᱵᱤᱨᱩᱫᱽ ᱢᱟ ᱢᱮᱱᱟᱜ ᱜᱮ, ᱥᱟᱶᱛᱮ ᱮᱥᱴᱤ ᱦᱚᱸ ᱛᱮᱦᱮᱧ ᱫᱷᱟᱹᱵᱤᱡ ᱵᱟᱭ ᱮᱢ ᱫᱟᱲᱮ ᱟᱠᱟᱫ ᱞᱮᱭᱟ ᱱᱚᱣᱟ ᱵᱷᱟᱨᱚᱛ ᱥᱚᱨᱠᱟᱨ᱾ ᱚᱠᱟᱴᱟᱜ ᱫᱚ ᱮᱴᱟᱜ ᱥᱴᱮᱴ ᱠᱚᱨᱮ ᱡᱚᱛᱚ ᱥᱟᱱᱛᱟᱞ ᱵᱚᱭᱦᱟ ᱠᱚ ᱮᱥᱴᱤ ᱜᱮᱭᱟ ᱠᱚ, ᱢᱮᱱᱠᱷᱟᱱ ᱟᱥᱟᱢ ᱨᱮ ᱪᱮᱫᱟᱜ ᱛᱮᱦᱮᱧ ᱫᱷᱟᱹᱵᱤᱡ ᱵᱟᱞᱮ ᱮᱥᱴᱤ ᱫᱟᱲᱮ ᱠᱟᱫᱟ? ᱡᱩᱫᱤ ᱥᱚᱝᱵᱤᱫᱷᱟᱱ ᱢᱤᱫᱴᱮᱡ ᱜᱮ ᱠᱷᱟᱡ ᱡᱚᱛᱚ ᱦᱚᱲ ᱞᱟᱹᱜᱤᱫ, ᱢᱮᱱᱠᱷᱟᱱ ᱟᱥᱟᱢ ᱨᱮᱱ ᱥᱟᱱᱛᱟᱞ ᱠᱚ ᱞᱟᱹᱜᱤᱫ ᱪᱮᱫᱟᱜ ᱵᱟᱝ ᱦᱩᱭᱩᱜ ᱠᱟᱱᱟ ᱚᱱᱟ ᱥᱮᱢ ᱨᱩᱞ ᱫᱚ᱾ ᱛᱮᱦᱮᱧᱟᱜ ᱫᱤᱱ ᱨᱮ ᱱᱚᱣᱟ ᱢᱤᱰᱤᱭᱟ ᱦᱚᱛᱮᱛᱮ ᱱᱚᱣᱟ ᱨᱚᱲᱤᱧ ᱜᱚᱴᱟᱭᱟ ᱡᱮ ᱱᱚᱣᱟ ᱜᱚᱸᱥᱟᱭᱜᱟᱸᱣ ᱴᱚᱴᱷᱟ ᱨᱮᱱ ᱛᱤᱱᱟᱹᱜ ᱥᱟᱱᱛᱟᱞ ᱵᱚᱭᱦᱟ ᱠᱚ ᱢᱮᱱᱟᱜ ᱵᱚᱱ, ᱫᱮᱞᱟ ᱵᱚ ᱜᱚᱸᱥᱟᱭᱜᱟᱸᱣ ᱢᱚᱛᱚᱡ ᱫᱚ ᱵᱟᱝ, ᱥᱟᱶᱛᱮ ᱜᱚᱸᱥᱟᱭᱜᱟᱸᱣ, ᱠᱚᱠᱲᱟᱡᱷᱟᱲ, ᱵᱤᱡᱽᱱᱤ, ᱪᱤᱨᱟᱝ ᱛᱤᱱᱟᱹᱜ ᱵᱚᱱ ᱫᱟᱲᱮᱭᱟᱜ ᱠᱟᱱ ᱜᱷᱟᱨᱚᱸᱡᱽ ᱜᱷᱟᱨᱚᱸᱡᱽ ᱠᱷᱚᱱ ᱡᱮᱢᱚᱱ ᱱᱚᱣᱟ ᱞᱟᱲᱟᱣᱱᱟ ᱨᱮ ᱡᱮᱢᱚᱱ ᱡᱳᱜᱽᱫᱟᱱ ᱛᱟᱦᱮᱱ ᱛᱟᱵᱚᱱ, ᱡᱮᱢᱚᱱ ᱟᱵᱚᱣᱟᱜ ᱱᱚᱣᱟ ᱦᱚᱠ ᱟᱨ ᱟᱹᱭᱫᱟᱹᱨᱤ ᱥᱚᱨᱠᱟᱨ ᱴᱷᱮᱡ ᱠᱚᱵᱚᱱ ᱟᱹᱜᱩ ᱫᱟᱲᱮᱭᱟᱜ᱾ ᱥᱠᱩᱞ ᱯᱷᱤᱞᱰ ᱨᱮ ᱢᱮᱱᱟᱜᱼᱟ᱾ ᱚᱱᱟ ᱫᱚ ᱦᱤᱡᱩᱜ ᱠᱟᱱ 3 ᱥᱮᱯᱴᱮᱢᱵᱚᱨ ᱛᱟᱹᱨᱤᱠᱷ, ᱟᱨ ᱚᱱᱟ ᱫᱚ ᱠᱚᱠᱲᱟᱡᱷᱟᱲ, ᱪᱤᱨᱟᱝ ᱟᱨ ᱟᱵᱚ ᱜᱚᱸᱥᱟᱭᱜᱟᱸᱣ ᱢᱤᱞᱟᱹᱣ ᱠᱟᱛᱮ ᱦᱩᱭᱩᱜ ᱠᱟᱱᱟ᱾ ᱟᱨ ᱚᱱᱟ ᱠᱚᱠᱲᱟᱡᱷᱟᱲ, ᱪᱤᱨᱟᱝ ᱟᱨ ᱜᱚᱸᱥᱟᱭᱜᱟᱸᱣ ᱢᱩᱫᱽ ᱨᱮᱜᱮ ᱰᱤᱥᱴᱨᱤᱠ ᱦᱤᱥᱟᱹᱵ ᱛᱮ ᱵᱷᱮᱜᱟᱨ ᱠᱟᱱᱟ᱾ ᱚᱱᱟ ᱫᱚ ᱠᱚᱢᱤᱴᱤ ᱨᱮᱭᱟᱜ ᱰᱤᱥᱴᱨᱤᱠ ᱦᱤᱥᱟᱹᱵ ᱛᱮ ᱵᱷᱮᱜᱟᱨ ᱠᱟᱱᱟ᱾ ᱢᱤᱫᱴᱮᱡ ᱫᱚ ᱦᱩᱭᱱᱟ ᱜᱚᱸᱥᱟᱭᱜᱟᱸᱣ ᱰᱤᱥᱴᱨᱤᱠ, ᱤᱱᱟᱹ ᱠᱟᱛᱮ ᱫᱚ ᱢᱤᱫᱴᱮᱡ ᱫᱚ ᱠᱚᱠᱲᱟᱡᱷᱟᱲ ᱰᱤᱥᱴᱨᱤᱠ, ᱤᱱᱟᱹ ᱠᱟᱛᱮ ᱢᱤᱫᱴᱮᱡ ᱫᱚ ᱦᱩᱭᱱᱟ ᱪᱤᱨᱟᱝ ᱰᱤᱥᱴᱨᱤᱠ, ᱤᱱᱟᱹ ᱠᱟᱛᱮ ᱢᱤᱫᱴᱮᱡ ᱵᱤᱡᱽᱱᱤ ᱰᱤᱥᱴᱨᱤᱠ᱾ ᱟᱨ ᱯᱩᱱᱭᱟ ᱰᱤᱥᱴᱨᱤᱠ ᱠᱚᱢᱤᱴᱤ ᱞᱟᱛᱟᱨ ᱨᱮ 22ᱴᱤ ᱟᱧᱪᱚᱞᱤᱠ ᱢᱮᱱᱟᱜᱼᱟ᱾ 22ᱴᱤ ᱟᱧᱪᱚᱞᱤᱠ ᱱᱤᱭᱮᱛᱮ ᱚᱸᱰᱮ ᱫᱚ ᱦᱤᱡᱩᱜ ᱠᱟᱱ 3 ᱥᱮᱯᱴᱮᱢᱵᱚᱨ ᱢᱤᱫᱴᱮᱱ ᱢᱟᱥ ᱢᱩᱵᱷᱢᱮᱱᱴ ᱯᱨᱳᱜᱨᱟᱢ ᱢᱮᱱᱟᱜᱼᱟ, ᱡᱮ ᱟᱵᱚ ᱫᱚ ᱚᱱᱟ ᱵᱚᱱ ᱟᱹᱲᱤᱥᱟᱜ ᱠᱟᱱᱟ ᱢᱮᱱᱛᱮ, ᱢᱮᱛᱟᱜ ᱢᱮ ᱪᱟ ᱡᱚᱱᱚᱜᱳᱥᱴᱤ ᱚᱠᱟᱴᱟᱜ ᱠᱚ ᱧᱩᱛᱩᱢᱮᱫ ᱵᱚᱱ, ᱚᱱᱟ ᱧᱩᱛᱩᱢ ᱵᱚᱱ ᱟᱹᱲᱤᱥᱟᱜ ᱠᱟᱱᱟ ᱢᱮᱱᱛᱮ ᱚᱱᱟ ᱢᱤᱫᱴᱮᱱ ᱯᱨᱳᱜᱨᱟᱢ ᱢᱮᱱᱟᱜᱼᱟ ᱦᱤᱡᱩᱜ ᱠᱟᱱ 3 ᱥᱮᱯᱴᱮᱢᱵᱚᱨ᱾ ᱚᱱᱟ ᱞᱟᱹᱜᱤᱫ ᱟᱵᱚ ᱡᱮᱢᱚᱱ ᱵᱚᱱ ᱡᱟᱨᱣᱟ ᱫᱟᱲᱮᱭᱟᱜ, ᱟᱨ ᱚᱱᱟ ᱞᱟᱹᱜᱤᱫ ᱟᱵᱚ ᱡᱮᱢᱚᱱ ᱚᱱᱟ ᱵᱚᱱ ᱟᱹᱲᱤᱥᱟᱜ ᱠᱟᱱᱟ ᱢᱮᱱᱛᱮ ᱟᱵᱚ ᱡᱮᱢᱚᱱ ᱵᱚᱱ ᱥᱚᱫᱚᱨ ᱫᱟᱲᱮᱭᱟᱜ ᱡᱟᱨᱣᱟᱜ ᱥᱮᱫ ᱞᱮᱠᱟ᱾ ᱟᱫᱚ ᱤᱧ ᱟᱥᱚᱜᱼᱟ ᱟᱵᱚ ᱡᱚᱛᱚ ᱦᱚᱲ ᱜᱮ ᱚᱱᱟ ᱯᱨᱳᱜᱨᱟᱢ ᱨᱮᱵᱚᱱ ᱪᱟᱞᱟᱜᱼᱟ, ᱟᱨ ᱚᱱᱟ ᱥᱮᱫ ᱞᱮᱠᱟᱛᱮ ᱥᱚᱨᱠᱟᱨ ᱵᱚᱱ ᱩᱫᱩᱜ ᱮᱭᱟ᱾ ᱮᱠᱮᱱ ᱚᱠᱚᱭ ᱠᱚᱠᱚ ᱛᱷᱚᱲᱟ ᱜᱟᱱ ᱠᱚ ᱟᱹᱠᱤᱞ ᱧᱚᱜ ᱜᱮ ᱥᱮ ᱥᱟᱶᱛᱟ ᱠᱚ ᱪᱟᱞᱟᱣᱮᱫ ᱠᱟᱱ, ᱩᱱᱠᱩ ᱫᱚ ᱵᱟᱠᱚ ᱟᱹᱲᱤᱥᱚᱜ ᱠᱟᱱᱟ᱾ ᱡᱚᱛᱚ ᱨᱟᱭᱚᱛ ᱠᱚᱜᱮ, ᱥᱟᱱᱛᱟᱞ ᱛᱤᱱᱟᱹᱜ ᱢᱮᱱᱟᱜ ᱠᱚᱣᱟ, ᱡᱚᱛᱚ ᱦᱚᱲ ᱜᱮ ᱚᱱᱟ ᱫᱚᱠᱚ ᱟᱹᱲᱤᱥᱟᱜ ᱠᱟᱱᱟ᱾ ᱚᱠᱟᱴᱟᱜ ᱧᱩᱛᱩᱢ, ᱚᱱᱮ ᱚᱱᱟ ᱧᱩᱛᱩᱢ ᱥᱮᱫ ᱞᱮᱠᱟᱛᱮ, ᱚᱠᱟᱴᱟᱜ ᱪᱟ ᱡᱚᱱᱚᱜᱳᱥᱴᱤ ᱧᱩᱛᱩᱢ, ᱚᱱᱮ ᱚᱱᱟ ᱧᱩᱛᱩᱢ ᱥᱮᱫ ᱞᱮᱠᱟᱛᱮ ᱟᱵᱚ ᱦᱚᱲᱟᱜ ᱚᱠᱟᱴᱟᱜ ᱫᱚ ᱥᱤᱰᱩᱞ ᱴᱨᱟᱭᱤᱵᱽ ᱨᱮᱭᱟᱜ ᱪᱚᱨᱤᱛᱨᱚ ᱢᱮᱱᱟᱜ ᱛᱟᱵᱚᱱ, ᱚᱱᱟ ᱢᱟᱹᱨᱠᱷᱩ ᱢᱟᱨᱟᱣ ᱞᱟᱹᱜᱤᱫ ᱠᱩᱨᱩᱢᱩᱴᱩᱭ, ᱚᱱᱟ ᱧᱩᱛᱩᱢ ᱫᱚ ᱟᱵᱚ ᱫᱚ ᱛᱤᱥ ᱦᱚᱸ ᱵᱟᱵᱚᱱ ᱵᱚᱞᱚᱜᱼᱟ᱾ ᱡᱟᱦᱟᱸ ᱠᱷᱚᱱᱤᱧ ᱦᱤᱡᱩᱜᱼᱟ, ᱥᱚᱱᱟ ᱥᱚᱱᱟ ᱜᱮᱢ ᱦᱚᱦᱚᱣᱟᱹᱧᱟ᱾ ᱟᱢᱨᱮᱱ ᱥᱚᱱᱟ ᱫᱚᱧ ᱵᱟᱝ ᱠᱟᱱᱟ ᱛᱚᱣᱟ ᱫᱟᱨᱮ, ᱥᱟᱱᱛᱟᱲ ᱥᱚᱢᱟᱡᱽ ᱨᱮᱱ, ᱥᱟᱱᱛᱟᱲ ᱥᱚᱢᱟᱡᱽ ᱨᱮᱱ ᱥᱚᱱᱟ ᱠᱟᱱᱟ᱾ ᱡᱟᱦᱟᱸ ᱠᱷᱚᱱᱤᱧ ᱦᱤᱡᱩᱜᱼᱟ, ᱢᱤᱨᱩ ᱢᱤᱨᱩ ᱜᱮᱢ ᱦᱚᱦᱚᱣᱟᱹᱧᱟ᱾